ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱞᱤᱧ ᱪᱟᱞᱟᱜ ᱠᱟᱱᱟ ᱢᱩᱱᱤ ᱟᱥᱨᱚᱢ ᱠᱟᱝᱠᱤ᱾ ᱥᱮᱴᱮᱨ ᱠᱟᱛᱮᱫ ᱢᱤᱫ ᱜᱷᱟᱹᱲᱤᱡ ᱦᱩᱭ ᱜᱚᱫ ᱮᱱᱟ, ᱟᱫᱚᱞᱮ ᱡᱤᱨᱟᱹᱣ ᱜᱚᱫ ᱟᱠᱟᱱᱟ᱾ ᱟᱨ ᱱᱤᱛᱚᱜ ᱱᱟᱦᱟᱜ ᱧᱮᱞᱟᱵᱚᱱ ᱡᱷᱟᱱᱰᱟ ᱩᱰᱟᱹᱣ᱾ ᱯᱨᱚᱪᱟᱨ ᱯᱨᱚᱥᱟᱨ ᱟᱠᱟᱫ, ᱚᱱᱟ ᱥᱟᱶᱛᱮ ᱛᱮᱦᱮᱧ ᱟᱵᱚ ᱱᱚᱣᱟ ᱥᱛᱷᱟᱱᱤᱭᱚ ᱢᱩᱱᱤ ᱥᱚᱢᱟᱡᱽ ᱠᱟᱝᱠᱤ ᱨᱮ ᱛᱮᱦᱮᱧ ᱵᱟᱨᱥᱤᱠ ᱥᱚᱛᱭᱚ ᱡᱷᱟᱱᱰᱟ ᱵᱚᱱ ᱩᱛᱛᱳᱞᱚᱱᱮᱜᱼᱟ᱾ ᱛᱚ ᱱᱚᱣᱟ ᱥᱚᱛᱭᱚ ᱡᱷᱟᱱᱰᱟ ᱩᱛᱛᱳᱞᱚᱱ ᱞᱟᱹᱜᱤᱫ ᱟᱵᱚᱭᱤᱡ ᱚᱫᱷᱭᱚᱠᱠᱷᱚ ᱡᱳᱜᱤ ᱟᱠᱞᱩᱢᱩᱱᱤ ᱡᱤ ᱛᱟᱹᱠᱤᱱ ᱞᱤᱧ ᱱᱮᱦᱚᱨᱮᱫ ᱠᱟᱱᱟ, ᱱᱚᱣᱟ ᱥᱚᱛᱭᱚ ᱡᱷᱟᱱᱰᱟ ᱠᱤᱱ ᱩᱛᱛᱳᱞᱚᱱᱟ᱾ शशि मुनि महाराज की, मातेश्वरी शकुंतला देवी की, मातेश्वरी अरुंधति देवी की, योग विद्या की, ब्रह्म विद्या की, पीठ भूमंडलीय सर्व श्रमण समाज की, स्थानीय कांकी मुनि समाज की। बोलिए आदि जगत मुनीश्वर श्री मुनि महाराज की, मातेश्वरी शकुंतला देवी की, मातेश्वरी अरुंधति देवी की, योग विद्या की, ब्रह्म विद्या की, पीठ भूमंडलीय सर्व शिरोमणि मुनि समाज की, स्थानीय कांकी मुनि समाज की, दूर दूर से आए मुनि एवं मुनिमतियों की जय जी। ᱱᱤᱛᱚᱜ ᱡᱷᱟᱱᱰᱟ ᱩᱰᱟᱹᱣ ᱦᱩᱭᱱᱟ, ᱱᱤᱛᱚᱜ ᱫᱚ ᱥᱚᱛᱥᱚᱝ ᱠᱟᱹᱴᱤᱡ ᱵᱚᱱ ᱟᱸᱡᱚᱢ ᱧᱚᱜᱟ᱾ ᱟᱹᱫᱤᱵᱟᱹᱥᱤ ᱨᱮᱫᱚ ᱟᱹᱰᱤᱜᱟᱱ ᱦᱚᱲ ᱠᱚ ᱵᱩᱡᱷᱟᱹᱣᱟ, ᱥᱟᱱᱛᱟᱲ ᱥᱩᱢᱩᱝ ᱫᱚ ᱵᱟᱝᱟ᱾ ᱡᱟᱦᱟᱸ ᱞᱮᱠᱟ ᱠᱚ ᱢᱮᱛᱟᱣ ᱠᱟᱱᱟ, ᱱᱚᱝᱠᱟ ᱵᱚᱱ ᱢᱮᱱᱮᱜᱼᱟ, ᱡᱟᱦᱟᱸ ᱛᱮ ᱫᱤᱠᱩ ᱯᱩᱥᱤ ᱫᱚ ᱦᱚᱨᱤᱡᱚᱱ ᱠᱚ ᱵᱩᱡᱷᱟᱹᱣᱟ, ᱦᱚᱨᱤᱡᱚᱱ ᱠᱚ ᱢᱮᱛᱟ ᱠᱚ ᱠᱟᱱᱟ, ᱦᱮᱸ ᱪᱮ? ᱟᱹᱫᱤᱵᱟᱹᱥᱤ ᱫᱚᱠᱚ ᱢᱮᱛᱟ ᱠᱚ ᱵᱚᱱ ᱠᱟᱱᱟ ᱠᱚ, ᱡᱟᱦᱟᱸ ᱛᱮ ᱟᱵᱚ ᱟᱹᱫᱤᱵᱟᱹᱥᱤ ᱫᱚ ᱛᱮᱦᱮᱧ ᱥᱟᱱᱛᱟᱲ ᱥᱩᱢᱩᱝ ᱫᱚ ᱵᱟᱝᱟ, ᱡᱟᱦᱟᱸ ᱛᱮ ᱞᱟᱲᱠᱟ, ᱢᱩᱸᱰᱟᱹ, ᱢᱟᱦᱞᱮ ᱮᱵᱚᱝ ᱟᱨᱦᱚᱸ ᱚᱱᱠᱟ ᱜᱮ ᱟᱹᱰᱤᱜᱟᱱ ᱡᱟᱹᱛᱤ ᱢᱮᱱᱟᱜ ᱟᱠᱟᱫ ᱠᱚᱣᱟ, ᱩᱱᱠᱩ ᱨᱮ ᱟᱹᱫᱤᱵᱟᱹᱥᱤ ᱡᱟᱦᱟᱸ ᱛᱮ ᱛᱮᱦᱮᱧ ᱥᱚᱨᱠᱟᱨ ᱥᱩᱪᱤᱛ ᱟᱠᱟᱫ ᱵᱚᱱᱟ, ᱡᱟᱦᱟᱸ ᱛᱮ ᱢᱤᱫᱴᱟᱝ ST ᱟᱨ SC, ᱦᱮᱸ ᱪᱮ? ᱢᱤᱫᱴᱟᱝ ᱦᱚᱨᱤᱡᱚᱱ ᱠᱚᱫᱚ ᱱᱩᱠᱩ ᱫᱚᱠᱚ ᱦᱩᱭᱱᱟ ᱡᱮᱱᱟᱨᱮᱞ, ᱡᱟᱦᱟᱸ ᱞᱮᱠᱟ ᱠᱚ ᱢᱮᱛᱟᱣ ᱠᱟᱱᱟ᱾ ᱛᱚ ᱱᱚᱜᱼᱚ ᱱᱚᱰᱮ ᱢᱤᱫᱴᱟᱝ ᱟᱹᱰᱤ ᱢᱟᱨᱟᱝ ᱠᱟᱛᱷᱟ ᱫᱚᱱᱫᱚ ᱛᱟᱦᱮᱱ ᱠᱟᱱᱟ, ᱡᱮᱦᱮᱛᱩ ᱢᱩᱱᱤ ᱥᱚᱢᱟᱡᱽ ᱨᱮ ᱛᱮᱦᱮᱧ ᱱᱚᱰᱮ ᱟᱵᱚ ᱱᱚᱣᱟ ᱡᱤᱱᱤᱥ ᱠᱚ ᱢᱮᱱᱟ ᱡᱮ ᱢᱩᱱᱤ ᱥᱚᱢᱟᱡᱽ ᱫᱚ ᱢᱤᱫᱴᱟᱝ ᱮᱴᱟᱜᱟᱜ ᱫᱷᱚᱨᱚᱢ ᱠᱟᱱᱟ᱾ ᱛᱚ ᱱᱩᱭ ᱫᱚ ᱚᱠᱟ ᱠᱷᱚᱱ ᱦᱮᱡ ᱮᱱᱟ? ᱱᱩᱭ ᱟᱹᱫᱤᱵᱟᱹᱥᱤ ᱚᱠᱟ ᱠᱷᱚᱱ ᱦᱮᱡ ᱮᱱᱟ ᱟᱨ ᱦᱚᱨᱤᱡᱚᱱ ᱚᱠᱟ ᱠᱷᱚᱱ ᱦᱮᱡ ᱮᱱᱟ? ᱟᱵᱚ ᱱᱚᱣᱟ ᱵᱟᱲᱟᱭᱟᱵᱚᱱ᱾ ᱢᱟᱹᱱᱢᱤ ᱢᱮᱱ ᱞᱮᱠᱷᱟᱱ ᱫᱚ ᱛᱮᱦᱮᱧ ᱟᱵᱚ ᱢᱟᱱᱮ ᱦᱚᱲ ᱵᱚᱱ ᱵᱩᱡᱷᱟᱹᱜ ᱠᱟᱱᱟ᱾ ᱛᱚ ᱱᱚᱰᱮ ᱦᱚᱸ ᱵᱩᱡᱷᱟᱹᱣ ᱦᱩᱭᱩᱜ ᱫᱚᱨᱠᱟᱨ ᱡᱮ ᱢᱟᱹᱱᱢᱤ ᱢᱮᱱ ᱞᱮᱠᱷᱟᱱ ᱫᱚ ᱛᱮᱦᱮᱧ ᱫᱚ ᱡᱟᱦᱟᱸ ᱪᱮᱫ ᱛᱮᱦᱮᱧ ᱱᱩᱠᱩ ᱟᱵᱚᱨᱮᱱ ᱡᱟᱦᱟᱸ ᱪᱮᱫ ᱟᱹᱫᱤᱵᱟᱹᱥᱤ ᱥᱩᱢᱩᱝ ᱠᱚ ᱵᱩᱡᱷᱟᱹᱜ ᱠᱟᱱᱟ, ᱪᱮ ᱟᱨ ᱮᱴᱟᱜ ᱠᱚ ᱡᱟᱹᱛᱤ ᱦᱚᱸᱠᱚ ᱵᱩᱡᱷᱟᱹᱜ ᱠᱟᱱᱟ᱾ ᱠᱤᱱᱛᱩ ᱱᱩᱠᱤᱱ ᱠᱤᱱ ᱦᱮᱡ ᱮᱱᱟ ᱚᱠᱟ ᱠᱷᱚᱱ? ᱱᱩᱠᱤᱱ ᱵᱟᱨᱭᱟ ᱠᱤᱱ ᱦᱮᱡ ᱮᱱᱟ ᱠᱤᱱ ᱚᱠᱟ ᱠᱷᱚᱱ? ᱛᱟᱨ ᱢᱩᱲᱚ ᱠᱳᱴᱷᱤ, ଏଠି ମୂଳ କୋଉଠି? ସେ ମୂଳଟା ଯେମିତି ଆମେ କହୁଛୁ ମାନେ ମୁନି, ଯେ ମୁନି ଆସିଲା କୋଉଠୁ? ଆଉ ଯୋଉମାନେ ହରିଜନ ଆସିଲେ କୋଉଠୁ? ଆଉ ଆଦିବାସୀ ଆସିଲା କୋଉଠୁ? ମୋର କହିବାର ଉଦ୍ଦେଶ୍ୟ ହେଉଛି ଏଇଟା। ମୋର କହିବାର ଉଦ୍ଦେଶ୍ୟ ହେଉଛି ଏଇଟା। ମନୁ ଧାତୁ, ମନୁ ଧାତୁରୁ ମନୁଷ୍ୟ, ଆଉ ମନୁ ଧାତୁରୁ ହିଁ ମାନେ ଯାହାକି କହୁଛି ମନ୍ମି ମାନେ, ଆଉ ମନୁ ଧାତୁରୁ ହିଁ ମୁନି, ଏ ଧାତୁରୁ ହିଁ ମୁନି। ମନୁ ଧାତୁର ହିଁ ମୁନି। ଏଟା ଧାତୁ ରୂପ। କାହିଁକି ନା ଏଠି ଜ୍ଞାନ ହେଉଛି, ଏଟା ହେଉଛି ଆମର ସଂସ୍କୃତ ଜ୍ଞାନ ହିସାବରେ ଏଟା ହେଉଛି ମନୁ ଧାତୁରୁ ହିଁ ମନୁଷ୍ୟ, ଆଉ ମନୁ ଧାତୁରୁ ହିଁ ଆମେ କହୁଛୁ ମନ୍ମି, ଆଉ ମନୁ ଧାତୁରୁ ହିଁ ଯେମିତି ଆମେ କହୁଛୁ ମୁନି। ତ ସେଇ ମନୁଷ୍ୟ ବା ସେଇ ମନ୍ମି, ସେଇ ମନୁଷ୍ୟ ବା ସେଇ ମନ୍ମି ହିଁ, ସେଇ ମନୁଷ୍ୟ ହିଁ ମୁନି ହେଇପାରିବ, ଆଉ ସେଇ ମନ୍ମି ହିଁ ମୁନି ହେଇପାରିବ। କିନ୍ତୁ ଏଟା ହେଉଛି ତାର ଜ୍ଞାନ ପାଇଁ ସେ ମୁନି ହେଉଛି, ତାର ଆତ୍ମଜ୍ଞାନ ପାଇଁ, ତାର ନିଜସ୍ୱ ଜ୍ଞାନ ପାଇଁ, ସେ ସୁସ୍ଥ ସବଳ ନିରୋଗ ରହିବା ପାଇଁ ସେ ମୁନି ସମାଜକୁ ସେ ଆସୁଛି। କିନ୍ତୁ ଏଠି ଆମର ଦେଖ କେତେ ଗୁଡ଼ାଏ ଜିନିଷ ଅଛି, ସଦ୍ଗୁରୁ ସେ କହିଛନ୍ତି, ᱪᱟᱠᱚᱨ ᱱᱚᱠᱚᱨ ᱞᱮᱠᱟ ᱟᱵᱚ ᱵᱚᱱ ᱠᱷᱟᱴᱟᱜ ᱠᱟᱱᱟ᱾ ᱥᱚᱨᱵᱚᱥᱨᱮᱥᱴᱷ ᱜᱮᱭᱟᱱ ᱫᱚ ᱦᱩᱭᱩᱜ ᱠᱟᱱᱟ ᱢᱟᱹᱱᱢᱤ᱾ ᱢᱟᱹᱱᱢᱤ ᱵᱟᱭ ᱛᱟᱦᱮᱸ ᱞᱮᱱᱠᱷᱟᱱ ᱱᱚᱣᱟ ᱫᱷᱟᱹᱨᱛᱤ ᱨᱮ ᱚᱠᱚᱭ ᱦᱚᱸ ᱵᱚᱸᱜᱟ ᱛᱮ ᱵᱩᱨᱩ ᱛᱮ ᱪᱤᱞᱤ ᱦᱚᱸ ᱪᱮᱫ ᱦᱚᱸ ᱵᱟᱠᱚ, ᱪᱮᱫ ᱮ ᱪᱮᱠᱟ ᱟᱠᱚᱣᱟ᱾ ᱛᱮᱦᱮᱧ ᱤᱧ ᱢᱮᱱᱮᱫᱼᱟ ᱡᱮ ᱛᱮᱦᱮᱧ ᱩᱱᱠᱩ ᱵᱚᱸᱜᱟ ᱵᱩᱨᱩ ᱞᱟᱹᱜᱤᱫ ᱡᱟᱦᱟᱸ ᱠᱚ ᱥᱨᱤᱥᱴᱤ ᱟᱠᱟᱫ ᱠᱚᱣᱟ, ᱟᱛᱢᱟ ᱜᱮ ᱵᱚᱸᱜᱟ ᱵᱩᱨᱩ ᱥᱨᱤᱥᱴᱤ ᱟᱠᱟᱫ ᱠᱚᱣᱟ᱾ ᱮᱱᱠᱷᱟᱱ ᱩᱱᱤ ᱟᱛᱢᱟ ᱡᱮᱛᱮ ᱫᱮᱵᱽᱜᱩᱱ ᱠᱚ ᱡᱚᱱᱢᱚ ᱮᱢ ᱟᱠᱟᱫ ᱠᱚᱣᱟᱭ, ᱡᱮᱦᱮᱛᱩ ᱩᱱᱠᱩ ᱫᱚ ᱪᱮᱠᱟ ᱱᱚᱝᱠᱟ ᱜᱮ ᱢᱟᱱᱮ ᱞᱮᱝᱲᱟ ᱯᱮᱲᱟ ᱜᱮ ᱟᱲᱟᱜ ᱜᱤᱰᱤ ᱟᱠᱟᱫ ᱠᱚᱣᱟᱭ? ᱪᱮ ᱩᱱᱠᱩ ᱞᱟᱹᱜᱤᱫ ᱫᱚ ᱪᱮ ᱟᱠᱚ ᱞᱟᱹᱜᱤᱫ ᱫᱚ ᱛᱟᱦᱮᱱ ᱞᱟᱹᱜᱤᱫ ᱡᱟᱭᱜᱟ ᱵᱟᱭ ᱵᱮᱱᱟᱣ ᱟᱠᱟᱫ ᱠᱚᱣᱟᱭ? ᱪᱮ ᱟᱠᱚ ᱪᱮᱫ ᱠᱚ ᱡᱚᱢᱟ ᱚᱱᱟ ᱨᱮᱭᱟᱜ ᱜᱮᱭᱟᱱ ᱵᱟᱭ ᱮᱢ ᱟᱠᱟᱫ ᱠᱚᱣᱟ? ᱪᱮ ᱟᱠᱚ ᱚᱠᱟ ᱨᱮᱠᱚ ᱫᱟᱬᱟᱱᱟ ᱚᱱᱟ ᱨᱮᱭᱟᱜ ᱜᱮᱭᱟᱱ ᱵᱟᱭ ᱮᱢ ᱟᱠᱟᱫ ᱠᱚᱣᱟ? ᱮᱱᱠᱷᱟᱱ ᱢᱟᱹᱱᱢᱤ ᱪᱮᱫ ᱮ ᱩᱭᱦᱟᱹᱨ ᱠᱮᱜᱼᱟᱭ? ᱡᱮ ᱱᱚᱜᱼᱚ ᱱᱚᱣᱟ ᱠᱚ ᱢᱮᱱᱮᱜᱼᱟ, ᱢᱟᱱᱮ ᱱᱤᱡᱮᱨᱟᱜ ᱥᱚᱝᱠᱚᱞᱯᱚ, ᱱᱤᱡᱮᱨᱟᱜ ᱩᱭᱦᱟᱹᱨ᱾ ᱛᱮᱦᱮᱧ ᱡᱮ ᱚᱱᱟ ᱵᱮᱱᱟᱣ ᱦᱟᱥᱟ, ᱵᱮᱱᱟᱣ ᱚᱱᱟ ᱦᱟᱥᱟ ᱢᱚᱱᱫᱤᱨ, ᱡᱮ ᱵᱮᱱᱟᱣ ᱚᱱᱟ ᱛᱮᱦᱮᱧ ᱫᱷᱤᱨᱤ ᱢᱚᱱᱫᱤᱨ, ᱡᱮ ᱤᱴᱟᱹ ᱢᱚᱱᱫᱤᱨ, ᱚᱸᱰᱮ ᱫᱚ ᱵᱟᱭ ᱛᱟᱦᱮᱸᱭᱟ ᱛᱤᱥ ᱦᱚᱸ᱾ ᱟᱡ ᱞᱟᱹᱜᱤᱫ ᱛᱮ ᱵᱷᱮᱜᱟᱨ ᱛᱮ ᱢᱟᱲᱟᱝ ᱨᱮ ᱡᱟᱦᱟᱸ ᱨᱮ ᱡᱚᱱᱢᱚ ᱟᱠᱟᱱᱟ, ᱟᱵᱚ ᱵᱚᱱ ᱡᱚᱱᱢᱚ ᱟᱠᱟᱱᱟ, ᱟᱵᱚ ᱛᱟᱦᱮᱱ ᱞᱟᱹᱜᱤᱫ ᱚᱲᱟᱜ ᱫᱩᱣᱟᱹᱨ ᱵᱚᱱ ᱱᱤᱡᱮ ᱟᱵᱚ ᱵᱚᱱ ᱵᱮᱱᱟᱣ ᱫᱟᱲᱮᱭᱟᱜ ᱠᱟᱱᱟ ᱥᱮ ᱵᱟᱝᱟ? ᱮᱱᱠᱷᱟᱱ ᱫᱮᱵᱤ ᱫᱮᱵᱛᱟ ᱫᱮᱵᱽᱜᱩᱱ ᱪᱮᱫᱟᱜ ᱩᱱᱠᱩ ᱟᱠᱚ ᱞᱟᱹᱜᱤᱫ ᱚᱲᱟᱜ ᱫᱩᱣᱟᱹᱨ ᱵᱟᱠᱚ ᱵᱮᱱᱟᱣ ᱟᱠᱟᱱᱟ, ᱪᱩᱨᱩ ᱠᱚ ᱵᱮᱱᱟᱣ ᱟᱠᱟᱱᱟ? ᱠᱤᱱᱛᱩ ᱟᱵᱚᱣᱟᱜ ᱚᱜᱽᱜᱟᱱ ᱵᱚᱞᱚ ᱛᱮ, ᱚᱜᱽᱜᱟᱱ ᱵᱚᱥᱚᱛᱚ, ᱜᱮᱭᱟᱱ ᱚᱵᱷᱟᱵ ᱤᱫᱤ ᱠᱟᱛᱮ ᱛᱮᱦᱮᱧ ᱡᱚᱛᱚ ᱡᱟᱹᱛᱤ, ᱛᱮᱦᱮᱧ ᱢᱟᱹᱱᱢᱤ ᱦᱚᱸ ᱦᱚᱨᱤᱡᱚᱱ ᱦᱚᱸ, ᱟᱹᱫᱤᱵᱟᱹᱥᱤ ᱦᱚᱸ ᱦᱚᱨᱤᱡᱚᱱ ᱦᱚᱸ, ᱡᱚᱛᱚ ᱚᱱᱟ ᱵᱮᱱᱟᱣ ᱢᱚᱱᱫᱤᱨ ᱨᱮ ᱡᱟᱦᱟᱸ ᱪᱮ ᱛᱮᱦᱮᱧ ᱚᱱᱟ ᱨᱮᱭᱟᱜ ᱜᱮᱭᱟᱱ ᱤᱧ ᱞᱟᱹᱭᱟ, ᱡᱮ ᱚᱱᱟ ᱡᱟᱦᱟᱸ ᱢᱚᱱᱫᱤᱨ ᱨᱮ ᱡᱟᱦᱟᱸ ᱪᱮ ᱛᱮᱦᱮᱧ ᱟᱵᱚᱣᱟᱜ ᱥᱟᱹᱨᱤ ᱥᱟᱨᱱᱟ ᱫᱷᱚᱨᱚᱢ ᱟᱵᱚ ᱫᱟᱨᱮ ᱵᱩᱴᱟᱹ ᱨᱮ ᱡᱟᱦᱟᱸ ᱪᱮ ᱵᱟᱨ ᱢᱤᱫ ᱪᱟᱹᱲᱤ ᱞᱟᱛᱟᱨ ᱨᱮ ᱢᱟᱨᱟᱝ ᱵᱩᱨᱩ ᱵᱚᱱ ᱥᱤᱨᱡᱟᱹᱣ ᱟᱠᱟᱫ ᱮᱭᱟ, ᱚᱱᱟ ᱡᱤᱱᱤᱥ ᱪᱮᱫ ᱠᱟᱱᱟ ᱛᱮᱦᱮᱧ ᱵᱚᱱ ᱧᱟᱢ ᱫᱟᱲᱮᱭᱟᱜᱼᱟ᱾ ᱱᱤᱛᱚᱜ ᱞᱤᱧ ᱥᱮᱴᱮᱨ ᱜᱚᱫ ᱮᱱᱟ᱾ ᱦᱳᱭ, ᱛᱮᱦᱮᱧ ᱫᱚ ᱚᱱᱮ ᱵᱚᱱ ᱧᱮᱞ ᱠᱮᱜᱼᱟ ᱱᱟᱦᱟᱜ, ᱛᱮᱦᱮᱧ ᱫᱚ ᱱᱟᱦᱟᱜ ᱥᱚᱛᱭᱚ ᱡᱷᱟᱱᱰᱟ ᱩᱰᱟᱹᱣ ᱦᱩᱭᱱᱟ, ᱵᱟᱨᱥᱤᱠ ᱠᱚ ᱡᱷᱟᱱᱰᱟ, ᱦᱮᱸ ᱪᱮ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱛᱮᱫ ᱵᱮᱞ ᱟᱭᱠᱚᱱ ᱯᱨᱮᱥ ᱢᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾